ᱜᱮ ᱢᱤᱫᱴᱟᱝ ᱫᱟᱹᱲ ᱦᱚᱲ ᱞᱮᱠᱟᱧ ᱯᱚᱨᱚᱠ ᱠᱮᱫᱟ, ᱢᱮᱱᱠᱷᱟᱱ ᱚᱠᱟᱭᱮᱱᱟᱭ ᱵᱷᱟᱞᱟ? ᱥᱟᱨ, ᱱᱚᱛᱮ ᱜᱮᱛᱚᱭ ᱦᱮᱡ ᱮᱱᱟ᱾ ᱟᱡᱟᱜ ᱪᱚᱴ ᱪᱩᱯᱤ ᱦᱚᱸ ᱵᱟᱞᱟᱝ ᱧᱮᱞ ᱧᱟᱢ ᱞᱮᱫ ᱛᱟᱭᱟ᱾ ᱚᱱᱟ ᱜᱮᱛᱚ, ᱥᱟᱨ, ᱯᱩᱞᱤᱥ ᱵᱟᱞᱟ ᱦᱩᱭ ᱠᱟᱛᱮ ᱫᱟᱹᱲ ᱨᱮ ᱵᱟᱞᱟᱝ ᱫᱟᱲᱮ ᱞᱮᱱᱟ᱾ ᱥᱟᱨ, ᱟᱫᱚ ᱞᱟᱝ ᱵᱟᱹᱜᱤ ᱦᱚᱴᱚᱣᱟᱭᱟ ᱥᱮ? ᱢᱚᱴᱷᱮ ᱵᱟᱝᱟ, ᱡᱟᱦᱟᱸ ᱠᱚᱪᱟ ᱠᱚᱬ ᱨᱮᱜᱮ ᱛᱟᱦᱮᱱ, ᱩᱱᱤ ᱫᱚᱞᱟᱝ ᱥᱚᱜᱚᱭ ᱩᱰᱩᱠᱮᱭᱟ᱾ ᱪᱚᱞᱚ ᱞᱟᱝ᱾ ᱱᱩᱠᱤᱱ ᱯᱩᱞᱤᱥ ᱵᱟᱞᱟ ᱠᱤᱱ ᱫᱟᱹᱲ ᱦᱮᱡ ᱜᱚᱫ ᱟᱠᱟᱱᱟ, ᱤᱧ ᱠᱤᱱ ᱥᱟᱵᱤᱧᱟ᱾ ᱥᱟᱲᱟ ᱛᱤᱱᱟᱹᱝ ᱛᱤᱱᱟᱹᱝ ᱯᱩᱞᱤᱥ ᱥᱟᱲᱟᱧ ᱮᱨᱮᱲ ᱟᱠᱟᱫ ᱠᱚᱣᱟ, ᱱᱤᱛ ᱫᱷᱟᱹᱵᱤᱡ ᱟᱹᱣᱨᱤ ᱠᱚ ᱥᱟᱵᱤᱧᱟ᱾ ᱟᱨ ᱱᱩᱠᱤᱱ ᱠᱤᱱ ᱫᱟᱹᱲ ᱦᱮᱡ ᱟᱠᱟᱱᱟ, ᱤᱧ ᱠᱤᱱ ᱥᱟᱵ ᱜᱚᱫᱤᱧᱟ᱾ ᱰᱨᱟᱢ ᱰᱨᱟᱢ ᱯᱟᱹᱨᱣᱟᱹᱧ ᱯᱟᱪᱟᱨ ᱯᱟᱨᱚᱢ ᱪᱟᱵᱟ ᱠᱮᱫ ᱜᱮᱭᱟ, ᱱᱤᱛ ᱫᱷᱟᱹᱵᱤᱡ ᱚᱠᱚᱭ ᱦᱚᱸ ᱵᱟᱠᱚ ᱥᱟᱵ ᱫᱟᱲᱮᱭᱟᱹᱧ ᱠᱟᱱᱟ᱾ ᱱᱩᱠᱤᱱ ᱠᱤᱱ ᱦᱮᱡ ᱜᱚᱫ ᱟᱠᱟᱱᱟ, ᱠᱤᱱ ᱥᱟᱵᱤᱧᱟ᱾ ᱦᱚᱸ, ᱤᱧ ᱢᱮᱥᱮᱡᱽ ᱛᱤᱧ ᱵᱷᱮᱡᱟ ᱜᱚᱫ ᱠᱟᱜ ᱠᱟᱱᱟ᱾ ᱟᱪᱪᱷᱟ, ᱴᱷᱤᱠ ᱜᱮᱭᱟ, ᱢᱟ ᱛᱚᱵᱮ ᱠᱷᱟᱱ᱾ ᱚᱠᱚᱭ ᱠᱚᱲᱟᱭ ᱦᱤᱡᱩᱜ ᱠᱟᱱ? ᱟᱪᱪᱷᱟ ᱯᱮᱲᱟ ᱢᱟᱹᱭ, ᱚᱲᱟᱜ ᱛᱟᱢ ᱫᱚ ᱚᱠᱟᱨᱮ? ᱡᱟᱣ ᱴᱷᱮᱱ ᱜᱮ᱾ ᱡᱟᱣ ᱴᱷᱮᱱ ᱜᱮ? ᱤᱭᱟᱹ, ᱤᱧ ᱴᱷᱮᱱᱮᱢ ᱡᱟᱶᱟᱭᱚᱜᱼᱟ? ᱤᱧᱟᱜ ᱫᱚ ᱱᱟᱱᱦᱟ ᱜᱮ ᱠᱷᱟᱹᱛᱤᱨ ᱚᱠᱚᱭ ᱠᱩᱲᱤ ᱦᱚᱸ ᱵᱟᱠᱚ ᱠᱩᱥᱤᱭᱟᱹᱧ ᱠᱟᱱᱟ᱾ ᱪᱤᱠᱟᱹᱛᱮ ᱱᱟᱱᱦᱟᱭᱮᱱ ᱛᱟᱢᱟ? ᱡᱚᱛᱚ ᱦᱚᱲ ᱠᱚ ᱞᱟᱹᱭᱟ, ᱤᱧ ᱟᱭᱳᱣᱟᱜ ᱦᱚᱲᱢᱚ ᱨᱮ ᱛᱟᱦᱮᱱ ᱚᱠᱛᱚ ᱤᱧ ᱟᱭᱳ ᱫᱚ ᱠᱤᱥᱱᱤ ᱪᱮᱬᱮ ᱩᱛᱩ ᱠᱟᱛᱮ ᱡᱚᱢ ᱜᱚᱫ ᱠᱟᱫᱮᱭᱟ᱾ ᱟᱪᱪᱷᱟ, ᱟᱢᱟᱜ ᱦᱚᱸᱛᱚ ᱠᱩᱲᱤ ᱟᱲᱟᱝ ᱞᱮᱠᱟ ᱢᱟ ᱵᱟᱝ ᱟᱸᱡᱚᱢᱚᱜ ᱠᱟᱱᱟ, ᱠᱷᱤᱲᱤ ᱠᱷᱤᱲᱤ ᱟᱸᱡᱚᱢᱚᱜ ᱠᱟᱱᱟ᱾ ᱤᱧ ᱦᱚᱸ ᱤᱧ ᱵᱟᱵᱟ ᱦᱚᱲ, ᱢᱟᱱᱮ ᱤᱧ ᱵᱟᱵᱟ ᱫᱚ ᱵᱟᱝᱟ, ᱤᱧ ᱟᱭᱳᱣᱟᱜ ᱦᱚᱲᱢᱚ ᱨᱮ ᱛᱟᱦᱮᱱ ᱡᱚᱦᱚᱜ ᱤᱧ ᱢᱤᱫᱴᱟᱝ ᱠᱷᱤᱠᱲᱤ ᱪᱮᱬᱮ ᱤᱧ ᱵᱟᱵᱟᱭ, ᱪᱮᱬᱮ ᱫᱚ ᱵᱟᱝ, ᱠᱷᱤᱠᱲᱤ ᱛᱩᱧ ᱜᱚᱡ ᱞᱮᱫᱮᱭᱟᱭ᱾ ᱟᱫᱚ ᱩᱱᱤᱜᱤᱧ ᱡᱚᱢ ᱞᱮᱫᱮᱭᱟ, ᱚᱱᱟᱨᱮ ᱮᱞᱟᱝ ᱚᱨᱥᱚᱝ ᱜᱮ ᱵᱟᱡᱟᱣ ᱟᱠᱟᱣᱫᱤᱧᱟ᱾ ᱟᱪᱪᱷᱟ, ᱟᱪᱪᱷᱟ, ᱟᱫᱚ ᱤᱧ ᱥᱟᱞᱟᱜ ᱮᱢ ᱪᱟᱞᱟᱜᱼᱟ? ᱚᱠᱟ ᱥᱮᱱᱤᱧ ᱥᱮᱱᱚᱜᱼᱟ ᱟᱹᱛᱷᱟᱹᱲᱤ ᱫᱚ? ᱢᱟᱥᱮ ᱧᱮᱞᱮ ᱢᱮ, ᱟᱞᱮ ᱢᱟ ᱟᱞᱮ ᱚᱲᱟᱜ ᱠᱚᱨᱮ ᱵᱟᱞᱮ ᱛᱟᱦᱮᱱ ᱠᱟᱱᱟ, ᱢᱟᱢᱚ ᱚᱲᱟᱜ ᱨᱮᱜᱮ ᱞᱮ ᱛᱟᱦᱮᱱᱟ᱾ ᱚᱸᱰᱮ ᱜᱮ ᱦᱤᱱᱟᱹᱝ ᱤᱧ ᱤᱫᱤ ᱥᱮᱴᱮᱨ ᱠᱮᱢᱟ᱾ ᱪᱟᱞᱟᱜ ᱟᱢ? ᱦᱚᱸ, ᱢᱟᱢᱚ ᱚᱲᱟᱜ ᱫᱷᱟᱹᱵᱤᱡ ᱮᱢ ᱥᱮᱴᱮᱨᱤᱧ ᱠᱷᱟᱱ ᱤᱧ ᱥᱮᱱᱚᱜ ᱜᱮᱭᱟ᱾ ᱦᱚᱸ, ᱦᱚᱸ᱾ ᱟᱨ ᱛᱟᱨᱟ ᱢᱟᱨᱟ ᱟᱛᱨᱟ ᱠᱚᱨᱮᱢ ᱵᱟᱹᱜᱤᱭᱟᱹᱧ ᱠᱷᱟᱱ ᱫᱚᱧ ᱵᱟᱝᱟ᱾ ᱵᱟᱝᱟ, ᱵᱟᱝᱟ, ᱢᱟᱢᱚ ᱚᱲᱟᱜ ᱩᱛᱟᱹᱨ ᱜᱤᱧ ᱤᱫᱤ ᱢᱮᱭᱟ ᱥᱮ᱾ ᱦᱚᱸ, ᱪᱟᱞᱟᱜ ᱟᱹᱧ᱾ ᱪᱟᱞᱟᱜ ᱟᱢ? ᱦᱚᱸ, ᱱᱩᱭ ᱥᱟᱞᱟᱜ ᱤᱧ ᱥᱮᱱᱚᱜ ᱛᱮ ᱟᱛᱨᱟ ᱨᱤᱧ ᱫᱟᱹᱲ ᱵᱟᱹᱜᱤᱭᱟ᱾ ᱦᱮᱸ᱾ ᱪᱟᱞᱟᱜ ᱟᱢ? ᱦᱚᱸ, ᱪᱟᱞᱟᱜ ᱛᱚᱵᱮ ᱟᱹᱧ᱾ ᱪᱟᱞᱟᱜ ᱢᱟᱲᱟᱝ ᱨᱮ ᱠᱟᱹᱴᱤᱡ ᱵᱟᱞᱟᱝ ᱧᱮᱯᱮᱞ ᱧᱚᱜᱚᱜᱼᱟ᱾ ᱵᱟᱝᱟ, ᱵᱟᱝᱟ, ᱱᱚᱰᱮ ᱫᱚ ᱵᱟᱞᱟᱝ ᱧᱮᱯᱮᱞᱟ᱾ ᱪᱮᱫᱟᱜ? ᱱᱚᱰᱮ ᱫᱚ ᱵᱟᱞᱟᱝ ᱧᱮᱯᱮᱞᱟ᱾ ᱱᱚᱣᱟ ᱦᱚᱨ ᱦᱚᱨ ᱛᱮ ᱥᱮᱱ ᱠᱟᱛᱮ ᱦᱟᱱᱟ ᱠᱮᱱᱟᱞ ᱯᱟᱨᱚᱢ ᱨᱮᱫᱚ ᱱᱟᱦᱟᱜ ᱤᱧ ᱫᱮᱠᱷᱟᱣᱟᱢᱟ᱾ ᱵᱟᱝᱟ, ᱵᱟᱝᱟ, ᱟᱞᱟᱝ ᱫᱚ ᱱᱚᱰᱮ ᱜᱮᱞᱟᱝ ᱧᱮᱯᱮᱞᱟ᱾ ᱢᱟᱥᱮ, ᱢᱟᱥᱮ, ᱠᱟᱹᱴᱤᱡ ᱛᱩᱞᱩᱝ ᱤᱧ ᱧᱮᱞ ᱧᱚᱜ ᱛᱟᱢᱟ᱾ ᱵᱟᱝ, ᱱᱚᱰᱮ ᱫᱚ ᱟᱞᱚᱢ ᱵᱚᱲᱦᱮᱧᱟ, ᱞᱟᱡᱟᱣ ᱜᱤᱧ ᱵᱩᱡᱷᱟᱹᱣᱮᱫᱼᱟ᱾ ᱟᱞᱚ ᱥᱮᱢ ᱞᱟᱡᱟᱜᱼᱟ, ᱢᱟᱥᱮ᱾ ᱱᱚᱣᱟ ᱱᱤᱪᱚᱞ ᱨᱮᱫᱚ ᱵᱟᱹᱧ ᱫᱮᱠᱷᱟᱣ ᱫᱟᱲᱮᱭᱟᱢᱟ᱾ ᱟᱧᱪᱟᱨ ᱟᱞᱚᱢ ᱥᱟᱵᱤᱧᱟ᱾ ᱟᱧᱪᱟᱨ ᱟᱞᱚᱢ ᱚᱨᱤᱧᱟ᱾ ᱞᱟᱡᱟᱣ ᱛᱤᱢᱟᱹᱧ ᱜᱚᱥᱚᱜᱼᱟ᱾ ᱱᱚᱣᱟ ᱵᱩᱡᱽ ᱢᱚᱱᱮ ᱜᱮᱛᱚ ᱵᱟᱭ ᱵᱩᱡᱷᱟᱹᱣᱟ᱾ ᱱᱚᱣᱟ ᱵᱩᱡᱽ ᱢᱚᱱᱮ ᱜᱮᱛᱚ ᱵᱟᱭ ᱵᱩᱡᱷᱟᱹᱣᱟ᱾ ᱟᱪᱪᱷᱟ, ᱴᱷᱤᱠ ᱜᱮᱭᱟ᱾ ᱛᱚᱵᱮ ᱠᱷᱟᱱ ᱜᱟᱹᱰᱤ ᱵᱟᱞᱟᱧ ᱯᱷᱳᱱ ᱟᱭᱟ᱾ ᱦᱚᱸ, ᱯᱷᱳᱱ ᱟᱭ ᱢᱮ᱾ ᱦᱚᱸ᱾ ᱦᱮᱞᱳ, ᱰᱨᱟᱭᱵᱷᱟᱨ, ᱢᱤᱫᱴᱟᱝ VIP ᱠᱟᱨ ᱟᱹᱜᱩ ᱠᱟᱛᱮ ᱦᱤᱡᱩᱜ ᱢᱮ᱾ ᱦᱚᱸ, ᱦᱚᱸ, ᱩᱥᱟᱹᱨᱟ᱾ ᱵᱟᱝᱟ, VIP ᱟᱜ ᱠᱚᱫᱚ ᱵᱟᱝ ᱨᱮᱦᱚᱸ ᱚᱱᱟ ᱴᱳᱴᱳ ᱨᱮᱦᱚᱸ ᱜᱟᱱᱚᱜ ᱜᱮᱭᱟ᱾ ᱵᱟᱝᱟ, ᱵᱟᱝᱟ, ᱩᱱ ᱥᱟᱺᱜᱤᱧ ᱠᱷᱚᱱᱤᱧ ᱤᱫᱤ ᱢᱮᱭᱟ, VIP ᱠᱟᱨ ᱛᱤᱧ ᱤᱫᱤ ᱢᱮᱭᱟ ᱥᱮ᱾ ᱮ ᱢᱟᱹᱭ᱾ ᱪᱮᱫ ᱫᱟᱫᱟ? ᱢᱟᱹᱭ᱾ ᱞᱟᱹᱭ ᱢᱮ ᱫᱟᱫᱟ᱾ ᱢᱟᱥᱮ ᱚᱴᱟᱜᱽ ᱛᱟᱢ᱾ ᱪᱮᱫᱟᱜ? ᱪᱮᱫᱟᱜ ᱤᱧ ᱚᱴᱟᱜᱟ? ᱠᱷᱟᱹᱞᱤ ᱟᱯᱮᱭᱟᱜ ᱠᱩᱥᱤ ᱯᱟᱲᱟᱣ ᱠᱟᱱᱟ ᱥᱮ ᱪᱮᱫ? ᱡᱟᱦᱟᱸᱭ ᱵᱟᱝ ᱛᱟᱦᱮᱸ, ᱡᱟᱦᱟᱸᱭ ᱨᱮᱜᱮ ᱯᱮ ᱧᱟᱢ ᱠᱚᱣᱟ ᱯᱮ, ᱠᱷᱟᱹᱞᱤ ᱯᱮ ᱚᱴᱟᱜ ᱦᱚᱪᱚ ᱠᱚᱣᱟ᱾ ᱟᱯᱮᱭᱟᱜ ᱠᱩᱥᱤ᱾ ᱮᱠᱞᱟ ᱠᱩᱲᱤ ᱦᱚᱯᱚᱱ ᱯᱮ ᱧᱟᱢ ᱟᱠᱟᱫᱤᱧ ᱛᱮ ᱦᱟᱸᱰᱮ ᱦᱟᱱᱟ ᱵᱟᱝ ᱱᱟᱣᱟ ᱠᱟᱛᱷᱟ ᱯᱮ ᱢᱮᱛᱟᱧ ᱠᱟᱱᱟ᱾ ᱠᱚᱢᱮ ᱵᱟᱝ ᱯᱮ ᱪᱮᱦᱨᱟᱜ ᱠᱟᱱᱟ᱾ ᱢᱟᱥᱮ, ᱢᱟᱥᱮ, ᱢᱟᱥᱮ ᱚᱴᱟᱜ ᱧᱚᱜ ᱛᱟᱢ, ᱱᱤᱛᱚᱜ ᱫᱚ ᱡᱚᱛᱚ ᱦᱚᱲ ᱛᱮᱞᱮ ᱧᱮᱞ ᱛᱟᱢᱟ᱾ ᱢᱮᱛᱟᱫ ᱯᱮᱭᱟᱧ ᱥᱮ ᱵᱟᱹᱧ ᱚᱴᱟᱜᱟ? ᱦᱳᱭ, ᱢᱟᱥᱮ ᱚᱴᱟᱜ ᱧᱚᱜ ᱛᱟᱢ, ᱠᱟᱹᱴᱤᱡ ᱥᱟᱢᱱᱟ ᱥᱮᱱ ᱠᱷᱚᱱ ᱠᱟᱹᱴᱤᱡ ᱞᱮ ᱧᱮᱞ ᱧᱚᱜ ᱛᱟᱢᱟ ᱥᱩᱱᱩᱢ ᱚᱡᱚᱜ ᱠᱟᱛᱮ᱾ ᱥᱩᱱᱩᱢ ᱚᱡᱚᱜ ᱠᱟᱛᱮ? ᱤᱥᱟ, ᱚᱠᱚᱭ ᱦᱳ? ᱚᱠᱚᱭ ᱠᱟᱱᱟ ᱵᱤᱱ ᱦᱳ? ᱦᱮᱸ? ᱛᱩᱭ ᱠᱷᱮᱣᱮ? ᱵᱟᱭ ᱪᱤᱱᱦᱟᱹᱣᱤᱧ ᱠᱟᱱ ᱞᱮᱠᱟ ᱫᱤᱠᱩ ᱛᱮ ᱞᱟᱹᱭ ᱟᱨᱦᱚᱸ ᱛᱩᱭ ᱠᱮᱵᱮ᱾ ᱦᱮᱸ? ᱠᱚᱢᱮ ᱵᱟᱢ ᱪᱚᱨᱚᱠᱚᱜ ᱠᱟᱱᱟ᱾ ᱦᱮᱸ? ᱢᱮᱫ ᱨᱮᱫᱚ ᱪᱮᱫ ᱩᱞᱰᱷᱟᱹ ᱟᱠᱟᱫ ᱢᱮᱭᱟ ᱵᱟᱢ? ᱢᱟᱱᱮ ᱤᱧᱮᱢ ᱴᱷᱤᱠᱟᱹ ᱟᱠᱟᱫᱤᱧᱟ? ᱪᱮᱫᱟᱜ ᱵᱟᱹᱧ ᱴᱷᱤᱠᱟᱹ ᱟᱠᱟᱫ ᱢᱮᱭᱟ? ᱚᱠᱚᱭ ᱠᱟᱱ ᱛᱤᱧ? ᱵᱟᱹᱧ ᱴᱷᱤᱠᱟᱹᱭᱮᱫ ᱢᱮᱭᱟ᱾ ᱟᱢ ᱢᱟ ᱚᱱᱟ ᱰᱤᱡᱮᱞ ᱠᱳᱢᱯᱟᱱᱤ ᱨᱤᱱᱤᱡ ᱯᱷᱤᱞᱰ ᱚᱯᱷᱤᱥᱟᱨ᱾ ᱦᱮᱸ? ᱟᱨᱦᱚᱸ ᱠᱚᱱᱥᱴᱮᱵᱚᱞ ᱮ ᱞᱟᱹᱭᱩᱜ ᱠᱟᱱᱟ᱾ ᱴᱷᱤᱠ, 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 ᱴᱷᱤᱠ᱾ ᱦᱮᱸ, ᱤᱧ ᱜᱮ ᱩᱱᱤ ᱰᱤᱡᱮᱞ ᱠᱳᱢᱯᱟᱱᱤ ᱯᱷᱤᱞᱰ ᱚᱯᱷᱤᱥᱟᱨ᱾ ᱟᱨ ᱤᱧ ᱜᱮ ᱩᱱᱤ ᱥᱚᱨᱚᱜᱽᱡᱟᱱ ᱥᱚᱜᱚᱭ ᱵᱟᱵᱟ᱾ ᱟᱨ ᱤᱧ ᱜᱮ ᱩᱱᱤ ᱥᱤᱱᱤᱭᱚᱨ ᱠᱚᱱᱥᱴᱮᱵᱚᱞ ᱠᱮᱨᱠᱮᱴᱟ ᱪᱮᱬᱮ᱾ ᱥᱤᱱᱤᱭᱚᱨ ᱠᱚᱱᱥᱴᱮᱵᱚᱞ ᱮ ᱞᱟᱹᱭᱩᱜ ᱠᱟᱱᱟ᱾ ᱦᱮᱸ, ᱦᱮᱸ, ᱥᱟᱞᱟ, ᱚᱠᱟ ᱠᱷᱚᱱᱟᱜ ᱢᱤᱫᱴᱟᱝ ᱱᱚᱣᱟ ᱠᱚᱱᱥᱴᱮᱵᱚᱞ ᱰᱨᱮᱥ ᱵᱷᱟᱲᱟ ᱟᱹᱜᱩ ᱠᱟᱛᱮ ᱱᱟᱰᱮ ᱠᱚᱱᱥᱴᱮᱵᱚᱞ ᱮᱢ ᱫᱮᱠᱷᱟᱜ ᱠᱟᱱᱟ? ᱦᱮᱸ? ᱨᱩᱣᱟᱹ ᱵᱟᱞᱟᱢ ᱵᱚᱞᱚ ᱦᱚᱪᱚᱭᱮᱫ ᱞᱮᱭᱟ ᱵᱟᱝ? ᱦᱮᱸ? ᱤᱧ ᱫᱚ ᱵᱟᱹᱧ ᱵᱷᱟᱲᱟ ᱟᱠᱟᱫᱼᱟ, ᱟᱢᱮᱢ ᱵᱷᱟᱲᱟ ᱟᱠᱟᱫᱼᱟ᱾ ᱵᱷᱟᱲᱟ ᱟᱠᱟᱫᱟᱹᱧ᱾ ᱚᱠᱚᱭ ᱛᱤᱨᱞᱟᱹ ᱦᱚᱯᱚᱱᱟᱜ ᱮᱢ ᱟᱹᱜᱩ ᱟᱠᱟᱫ, ᱞᱟᱹᱭ ᱢᱮ ᱞᱚᱜᱚᱱ᱾ ᱦᱳᱭ᱾ ᱮᱭ, ᱮᱭ, ᱮᱭ᱾ ᱦᱮᱸ? ᱜᱟᱹᱲᱤ ᱟᱥᱮᱱ ᱞᱮ ᱥᱮᱱᱚᱜᱼᱟ ᱢᱮᱱᱛᱮ ᱤᱧ ᱱᱚᱣᱟ ᱵᱟᱸᱫᱮ ᱤᱧ ᱯᱨᱮᱠᱴᱤᱥᱮᱫ ᱛᱟᱦᱮᱸᱫ᱾ ᱯᱨᱮᱠᱴᱤᱥ? ᱟᱢᱟᱜ ᱫᱮᱭᱟ ᱨᱮ ᱦᱟᱹᱬᱩᱧ ᱮᱱᱮᱡ ᱦᱚᱪᱚᱭᱮᱫ ᱠᱚᱣᱟ ᱱᱤᱛᱚᱜ ᱫᱚ᱾ ᱥᱟᱲᱟ ᱵᱚᱨᱡᱟ᱾ ᱦᱮᱸ? ᱵᱟᱝ, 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 ᱪᱮᱫ ᱠᱷᱟᱹᱛᱤᱨ ᱚᱱᱠᱟ ᱦᱟᱹᱬᱩᱢ ᱮᱱᱮᱡ ᱦᱚᱪᱚ ᱠᱚᱣᱟ? ᱦᱮᱸ? ᱦᱮᱸ? ᱪᱮᱫ ᱠᱷᱟᱹᱛᱤᱨ? ᱤᱧᱟᱹᱜ ᱫᱮᱭᱟ ᱫᱚ ᱪᱮᱫ ᱯᱩᱲᱤᱭᱟᱹᱢ ᱧᱟᱢ ᱠᱮᱫ ᱥᱮ ᱫᱟᱨᱮᱢ ᱧᱟᱢ ᱠᱷᱟᱹᱛᱤᱨ? ᱤᱱᱟᱹ ᱦᱤᱞᱳᱜ ᱪᱮᱫ ᱮᱢ ᱞᱟᱹᱭᱮᱫ ᱛᱟᱦᱮᱸᱫ? ᱮ ᱨᱟᱡᱚᱱ ᱜᱚᱢᱠᱮ, ᱟᱵᱚ ᱱᱚᱣᱟ ᱩᱠᱩ ᱪᱩᱠᱩ ᱠᱟᱛᱷᱟ ᱫᱚ ᱚᱠᱟ ᱵᱷᱩᱜᱟᱹᱜ ᱛᱮ ᱞᱤᱠᱚᱜ ᱠᱟᱱᱟ? ᱦᱳᱭ᱾ ᱚᱠᱟ ᱵᱷᱩᱜᱟᱹᱜ ᱛᱮ ᱞᱤᱠᱚᱜ ᱠᱟᱱ ᱛᱟᱦᱮᱱᱟ, ᱵᱟᱲᱟᱭ ᱧᱟᱢ ᱠᱮᱜᱼᱟᱢ? ᱟᱢ ᱠᱷᱟᱹᱛᱤᱨ, ᱟᱢ ᱠᱷᱟᱹᱛᱤᱨ ᱢᱤᱫ ᱥᱮᱨᱢᱟ ᱫᱤᱱ ᱟᱢᱟᱜ ᱚᱲᱟᱜ ᱨᱮᱞᱮ ᱚᱸᱵᱟᱜ ᱞᱮᱱᱟ᱾ ᱟᱢᱟᱜ ᱚᱲᱟᱜ ᱨᱮ ᱵᱚᱸᱜᱟ ᱞᱮ ᱥᱟᱢᱵᱟᱣ ᱠᱮᱫᱮᱭᱟ ᱟᱨ ᱵᱚᱸᱜᱟ ᱞᱮ ᱩᱰᱩᱠ ᱠᱮᱫᱮᱭᱟ᱾ ᱟᱫᱚ? ᱛᱟᱨ ᱢᱟᱱᱮ? ᱠᱷᱟᱲᱭᱟ ᱚᱲᱟᱜ ᱨᱮ ᱦᱟᱹᱛᱤ ᱵᱚᱞᱚᱭᱮᱱᱟ, ᱢᱟᱹᱞᱩᱢ ᱜᱮ ᱵᱟᱹᱪᱩᱜ᱾ ᱥᱟᱲᱟ ᱵᱚᱨᱡᱟᱛ᱾ ᱪᱮᱫᱟᱜ ᱥᱮ ᱱᱚᱛᱮ ᱟᱸᱡᱚᱢ ᱢᱮ, ᱟᱞᱮ ᱯᱮ ᱦᱚᱲ ᱫᱚ ᱡᱚᱛᱚ ᱦᱚᱲ ᱜᱮ ᱯᱩᱞᱤᱥ ᱵᱟᱞᱟ ᱠᱟᱱᱟᱞᱮ᱾ ᱨᱤᱢᱤᱞ ᱥᱟᱞᱟᱜ ᱢᱮᱥᱟ ᱠᱟᱛᱮ ᱪᱮᱫ ᱠᱚᱵᱤᱱ ᱠᱟᱨᱥᱟᱫᱤ ᱟᱠᱟᱫᱼᱟ, ᱡᱚᱛᱚᱣᱟᱜ ᱞᱮ ᱵᱟᱲᱟᱭᱟ᱾ ᱥᱟᱹᱨᱤ ᱜᱮ ᱪᱮᱫ ᱟᱯᱮ ᱫᱚ ᱯᱩᱞᱤᱥ ᱵᱟᱞᱟ ᱠᱟᱱᱟ ᱯᱮ? ᱧᱮᱞ ᱯᱮ, ᱤᱧ ᱫᱚ ᱪᱮᱫ ᱦᱚᱸ ᱵᱟᱹᱧ ᱪᱤᱠᱟᱹ ᱟᱠᱟᱫ᱾ ᱡᱚᱛᱚ ᱨᱤᱢᱤᱞᱮ ᱪᱤᱠᱟᱹ ᱟᱠᱟᱫ᱾ ᱦᱮᱸ? ᱤᱧ ᱫᱚ ᱪᱟᱞᱟᱣ ᱦᱚᱪᱚᱣᱟᱹᱧ ᱯᱮ᱾ ᱫᱟᱭᱟ ᱟᱹᱧ ᱯᱮ, ᱪᱟᱞᱟᱣ ᱦᱚᱪᱚᱣᱟᱹᱧ ᱯᱮ᱾ ᱪᱮᱫ ᱛᱮᱢ ᱪᱟᱞᱟᱜ? ᱪᱟᱞᱟᱣ ᱦᱚᱪᱚᱣᱟᱹᱧ ᱯᱮ, ᱪᱟᱞᱟᱣ᱾ ᱮᱭ! ᱮᱭ! ᱥᱟᱲᱟ ᱵᱚᱨᱡᱟᱛ, ᱚᱠᱟᱛᱮᱢ ᱫᱟᱹᱲᱤᱜᱼᱟ? ᱚᱠᱟᱛᱮᱢ ᱫᱟᱹᱲᱤᱜᱼᱟ? ᱟᱢ ᱫᱚ, ᱟᱢ ᱫᱚ ᱥᱟᱲᱟ ᱰᱩᱯᱞᱤᱠᱮᱴ ᱢᱟᱞ᱾ ᱟᱹᱰᱤ ᱡᱳᱨᱮᱢ ᱫᱟᱹᱲᱮᱜᱼᱟ ᱵᱟᱝ? ᱠᱚᱱᱥᱴᱮᱵᱚᱞ! ᱥᱟᱨ᱾ ᱥᱟᱵᱮ ᱵᱤᱱ᱾ ᱪᱚᱞᱚ᱾ ᱤᱧ ᱫᱚ ᱦᱟᱹᱱᱤ, ᱚᱠᱚᱭ ᱢᱟ ᱦᱮᱸ? ᱞᱟᱠᱟ, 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 ᱞᱟᱠᱟ᱾ ᱮᱱᱟ ᱫᱟᱭᱟᱜ ᱵᱤᱱ᱾ ᱫᱟᱭᱟᱜ ᱞᱤᱧ᱾ ᱵᱷᱤᱲᱤ, ᱢᱮᱨᱚᱢ, ᱥᱤᱢ, ᱥᱩᱠᱨᱤ ᱡᱚᱛᱚᱧ ᱮᱢᱟ ᱵᱤᱱᱟ᱾ ᱥᱟᱹᱨᱤ? ᱥᱟᱲᱟ ᱪᱚᱞᱚ ᱛᱚᱵᱮ, ᱵᱚᱨᱡᱟ᱾ ᱪᱚᱞᱚ᱾